ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱠᱲᱟᱡᱷᱟᱲ ᱥᱮᱠᱨᱮᱴᱟᱨᱤᱭᱮᱴ ᱨᱮᱭᱟᱜ ᱵᱚᱰᱳᱞᱮᱱᱰ ᱜᱮᱥᱴ ᱦᱟᱣᱩᱥ ᱨᱮ ᱢᱩᱠᱷᱭᱚᱢᱚᱱᱛᱨᱤ ᱧᱟᱯᱟᱢ ᱨᱮᱭᱟᱜ ᱢᱤᱫᱴᱮᱱ ᱥᱟᱯᱲᱟᱣ ᱦᱩᱭ ᱞᱮᱱᱟ᱾ ᱟᱨ ᱱᱚᱣᱟ ᱢᱩᱠᱷᱭᱚᱢᱚᱱᱛᱨᱤ ᱧᱟᱯᱟᱢ ᱨᱮᱭᱟᱜ ᱱᱚᱣᱟ ᱥᱟᱯᱲᱟᱣ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱚᱠᱟᱴᱟᱜ ᱢᱤᱫᱴᱮᱱ ᱫᱷᱟᱨᱟᱵᱟᱦᱤᱠ ᱵᱷᱟᱵᱮ ᱟᱱᱫᱳᱞᱚᱱ ᱛᱟᱦᱮᱸ ᱠᱟᱱ, ᱚᱱᱟ ᱟᱱᱫᱳᱞᱚᱱ ᱨᱮᱭᱟᱜ ᱢᱤᱫᱴᱮᱱ ᱯᱚᱨᱤᱱᱚᱛᱤ ᱥᱮᱫ ᱞᱮᱠᱟᱛᱮ ᱛᱮᱦᱮᱧ ᱢᱩᱠᱷᱭᱚᱢᱚᱱᱛᱨᱤᱭᱟᱜ ᱟᱦᱵᱟᱱ ᱢᱚᱨᱢᱮ ᱛᱮᱦᱮᱧ ᱱᱚᱣᱟ ᱵᱚᱰᱳᱞᱮᱱᱰ ᱜᱮᱥᱴ ᱦᱟᱣᱩᱥ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱯᱨᱮᱥᱤᱰᱮᱱᱴ ᱢᱟᱱᱚᱛᱟᱱ ᱵᱤᱢᱚᱞ ᱠᱩᱢᱟᱨ ᱦᱮᱢᱵᱨᱚᱢ ᱢᱟᱦᱟᱥᱚᱭᱟᱜ ᱱᱮᱛᱨᱤᱛᱛᱚ ᱨᱮ ᱛᱮᱦᱮᱧ 10 ᱡᱚᱱᱤᱭᱟ ᱰᱮᱞᱤᱜᱮᱥᱚᱱ ᱴᱤᱢ ᱢᱩᱠᱷᱭᱚᱢᱚᱱᱛᱨᱤ ᱞᱮ ᱧᱟᱯᱟᱢ ᱠᱮᱫᱮᱭᱟ᱾ ᱟᱨ ᱧᱟᱯᱟᱢ ᱠᱟᱛᱮ ᱛᱮᱦᱮᱧ ᱟᱥᱟᱢ ᱫᱤᱥᱚᱢ ᱨᱮᱱ ᱡᱚᱛᱚ ᱦᱚᱲ ᱱᱚᱣᱟ ᱜᱚᱱᱚ ᱟᱱᱫᱳᱞᱚᱱ ᱞᱟᱹᱜᱤᱫ ᱠᱚ ᱜᱚᱲᱚ ᱞᱮᱱ, ᱥᱚᱦᱚᱡᱳᱜᱽ ᱠᱚ ᱮᱢ ᱞᱮᱱ, ᱚᱱᱟ ᱜᱚᱱᱚ ᱟᱱᱫᱳᱞᱚᱱ ᱨᱮᱭᱟᱜ ᱯᱚᱨᱤᱱᱚᱛᱤ ᱨᱮᱭᱟᱜ ᱵᱤᱥᱚᱭ ᱠᱚ ᱛᱮᱦᱮᱧ ᱟᱹᱰᱤ ᱥᱯᱚᱥᱴᱚ ᱵᱷᱟᱵᱮ ᱜᱟᱯᱟᱞᱢᱟᱨᱟᱣ ᱦᱩᱭᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱥᱟᱢ ᱫᱤᱥᱚᱢ ᱨᱮᱱ ᱥᱟᱱᱛᱟᱲ ᱠᱚᱣᱟᱜ ᱚᱠᱟᱴᱟᱜ ᱡᱚᱱᱚᱡᱟᱛᱤᱠᱚᱨᱚᱱ ᱨᱮᱭᱟᱜ ᱵᱤᱥᱚᱭ ᱠᱟᱱ, ᱱᱚᱣᱟ ᱦᱚᱸ ᱟᱹᱰᱤ ᱥᱯᱚᱥᱴᱚ ᱵᱷᱟᱵᱮ ᱛᱮᱦᱮᱧ ᱢᱩᱠᱷᱭᱚᱢᱚᱱᱛᱨᱤ ᱟᱞᱮ ᱞᱮ ᱫᱟᱹᱵᱤ ᱞᱮ ᱥᱟᱢᱟᱝ ᱟᱫᱮᱭᱟ᱾ ᱟᱨ ᱤᱱᱟᱹ ᱥᱟᱶ ᱥᱟᱶᱛᱮ ᱛᱮᱦᱮᱧ ᱟᱥᱟᱢ ᱫᱤᱥᱚᱢ ᱨᱮᱱ ᱥᱟᱱᱛᱟᱲ ᱠᱚ ᱚᱠᱟ ᱫᱚ 1996 ᱥᱟᱞ ᱟᱨ 18 ᱥᱟᱞ ᱨᱮ ᱛᱮᱦᱮᱧ ᱪᱤᱨᱟᱝ, ᱠᱚᱠᱲᱟᱡᱷᱟᱲ ᱟᱨ ᱫᱷᱩᱵᱽᱲᱤ ᱱᱩᱠᱩ ᱦᱚᱲ ᱠᱚ ᱚᱱᱱᱭᱟᱭ ᱦᱚᱪᱚ ᱞᱮᱱ, ᱢᱤᱫᱴᱮᱡ ᱠᱚᱱᱯᱷᱞᱤᱠᱴ ᱦᱩᱭ ᱞᱮᱱ, ᱚᱱᱟ ᱠᱚᱱᱯᱷᱞᱤᱠᱴ ᱨᱮᱭᱟᱜ ᱛᱮᱦᱮᱧ ᱫᱷᱟᱹᱵᱤᱡ ᱛᱮ ᱨᱤᱦᱮᱵᱤᱞᱤᱴᱮᱥᱚᱱ ᱵᱟᱝ ᱦᱩᱭ ᱠᱟᱱ, ᱚᱱᱟ ᱨᱤᱦᱮᱵᱤᱞᱤᱴᱮᱥᱚᱱ ᱨᱮᱭᱟᱜ ᱵᱤᱥᱚᱭ ᱠᱚᱦᱚᱸ ᱟᱹᱰᱤ ᱜᱩᱨᱩᱛᱛᱚ ᱵᱷᱟᱵᱮ ᱟᱞᱮ ᱞᱮ ᱩᱯᱚᱥᱛᱷᱟᱯᱚᱱ ᱫᱮᱭᱟ᱾ ᱟᱨ ᱚᱱᱟ ᱨᱮᱭᱟᱜ ᱨᱚᱲ ᱨᱩᱣᱟᱹᱲ ᱚᱠᱟᱴᱟᱜ ᱛᱮᱦᱮᱧ ᱢᱟᱱᱚᱱᱤᱭᱚ ᱢᱩᱠᱷᱭᱚᱢᱚᱱᱛᱨᱤ ᱮᱢ ᱠᱮᱫ, ᱡᱳᱨ ᱜᱮᱵᱚᱱ ᱟᱥᱚᱜᱼᱟ ᱜᱚᱴᱷᱚᱱᱢᱩᱞᱚᱠ ᱢᱤᱫᱴᱮᱱ ᱟᱥᱥᱟᱥ ᱮ ᱮᱢ ᱠᱟᱱᱟ᱾ ᱟᱨ ᱚᱱᱟᱛᱮ ᱟᱵᱚᱣᱟᱜ ᱠᱟᱹᱢᱤ ᱦᱩᱭᱩᱜᱼᱟ ᱢᱮᱱᱛᱮ ᱛᱮᱦᱮᱧ ᱟᱭᱟᱜ ᱠᱟᱛᱷᱟ ᱛᱮ ᱚᱱᱟᱭ ᱞᱟᱹᱭ ᱥᱚᱫᱚᱨ ᱠᱮᱫᱟ᱾ ᱤᱱᱟᱹ ᱥᱟᱶ ᱥᱟᱶᱛᱮ ᱛᱮᱦᱮᱧ ᱜᱚᱴᱟ ᱟᱥᱟᱢ ᱫᱤᱥᱚᱢ ᱨᱮᱱ ᱦᱚᱲᱟᱜ ᱚᱱᱛᱚᱨ ᱨᱮ ᱚᱠᱟᱴᱟᱜ ᱡᱚᱥᱚᱜ ᱠᱟᱱ, ᱡᱮ ᱛᱮᱦᱮᱧ ᱟᱵᱚ ᱟᱥᱟᱢ ᱥᱚᱨᱠᱟᱨ ᱴᱤ ᱴᱨᱟᱭᱤᱵᱥ ᱨᱮ ᱤᱱᱠᱞᱩᱰ ᱠᱟᱜ ᱵᱚᱱ ᱥᱮ ᱴᱤ ᱴᱨᱟᱭᱤᱵᱥ ᱨᱮ ᱥᱟᱢᱵᱟᱣ ᱠᱟᱜ ᱵᱚᱱ ᱠᱷᱟᱹᱛᱤᱨ ᱛᱮ ᱥᱟᱱᱟᱢ ᱟᱥᱟᱢ ᱫᱤᱥᱚᱢ ᱨᱮᱱ ᱥᱟᱱᱛᱟᱲ ᱠᱚᱣᱟᱜ ᱟᱠᱚᱣᱟᱜ ᱞᱟᱭ ᱞᱟᱠᱪᱟᱨ ᱟᱹᱨᱤᱪᱟᱹᱞᱤ ᱥᱟᱱᱟᱢᱟᱜ ᱠᱚ ᱟᱫᱚᱜ ᱠᱟᱱᱟ᱾ ᱟᱨ ᱚᱱᱟ ᱟᱫᱚᱜ ᱠᱟᱱ ᱵᱤᱥᱚᱭ ᱨᱮ ᱛᱮᱦᱮᱧ ᱯᱨᱮᱥᱤᱰᱮᱱᱴ ᱟᱜ ᱱᱮᱛᱨᱤᱛᱛᱚ ᱨᱮᱭᱟᱜ ᱠᱚᱢᱤᱴᱤ ᱟᱹᱰᱤ ᱥᱯᱚᱥᱴᱚ ᱵᱷᱟᱵᱮ ᱞᱮ ᱢᱮᱛᱟ ᱫᱮᱭᱟ ᱡᱮ ᱪᱟ ᱡᱚᱱᱚᱜᱳᱥᱴᱷᱤ ᱨᱮ ᱚᱱᱛᱚᱨᱵᱷᱩᱠᱛᱚ ᱫᱚ ᱱᱚᱣᱟ ᱟᱞᱮ ᱛᱤᱥ ᱦᱚᱸ ᱵᱟᱞᱮ ᱠᱷᱚᱡᱚᱜ ᱠᱟᱱᱟ᱾ ᱪᱮᱫ ᱠᱷᱟᱹᱛᱤᱨ ᱛᱮ ᱪᱚᱞᱮ ᱚᱱᱛᱚᱨᱵᱷᱩᱠᱛᱚ ᱠᱟᱱᱟ, ᱢᱮᱱᱠᱷᱟᱱ ᱱᱤᱛᱚᱜ ᱟᱞᱮᱭᱟᱜ ᱞᱟᱭ ᱞᱟᱠᱪᱟᱨ ᱟᱹᱨᱤᱪᱟᱹᱞᱤ ᱦᱟᱥᱟ ᱵᱷᱟᱥᱟ ᱞᱮ ᱵᱟᱧᱪᱟᱣ ᱛᱟᱞᱮ ᱞᱟᱹᱜᱤᱫ ᱱᱚᱣᱟ ᱠᱷᱟᱹᱛᱤᱨ ᱛᱮ ᱡᱮᱢᱚᱱ ᱚᱱᱟ ᱴᱤ ᱴᱨᱟᱭᱤᱵᱥ ᱠᱚᱢᱤᱭᱩᱱᱤᱴᱤ ᱠᱷᱚᱱ ᱫᱚ ᱡᱮᱢᱚᱱ ᱞᱮ ᱩᱰᱩᱠ ᱦᱚᱪᱚ᱾ ᱩᱱᱤ ᱟᱹᱰᱤ ᱢᱚᱡᱽ ᱠᱟᱛᱷᱟ ᱟᱞᱮ ᱟᱥᱥᱟᱥ ᱮ ᱮᱢᱟᱜ ᱞᱮᱭᱟ ᱡᱮ ᱟᱥᱟᱢ ᱫᱤᱥᱚᱢ ᱨᱮᱱ ᱦᱚᱲ ᱥᱟᱱᱟᱢ ᱠᱚ ᱡᱩᱢᱤᱫᱚᱜ ᱯᱮ, ᱢᱤᱞᱟᱹᱜ ᱯᱮ ᱟᱨ ᱡᱚᱛᱚ ᱦᱚᱲ ᱢᱤᱞᱟᱹᱣ ᱠᱟᱛᱮ ᱡᱩᱫᱤ ᱱᱚᱣᱟ ᱠᱟᱛᱷᱟ ᱤᱧ ᱴᱷᱮᱱ ᱯᱮ ᱟᱹᱨᱡᱤ ᱞᱮᱠᱷᱟᱱ ᱡᱟᱹᱨᱩᱲ ᱜᱮ ᱤᱧ ᱱᱚᱣᱟ ᱵᱤᱥᱚᱭ ᱛᱮᱧ ᱪᱤᱱᱛᱟᱹᱭᱟ ᱟᱨ ᱟᱯᱮ ᱚᱠᱟ ᱯᱮ ᱟᱥ ᱠᱟᱱ ᱚᱱᱟ ᱟᱥ ᱞᱮᱠᱟ ᱯᱷᱚᱞᱯᱨᱚᱥᱩ ᱦᱩᱭᱩᱜ ᱛᱟᱯᱮᱭᱟ᱾ ᱚᱱᱟ ᱠᱷᱟᱹᱛᱤᱨ ᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱞᱮ ᱱᱮᱦᱚᱨᱮᱫ ᱠᱟᱱᱟ, ᱟᱥᱟᱢ ᱫᱤᱥᱚᱢ ᱨᱮᱱ ᱛᱤᱱᱟᱹᱜ ᱦᱚᱲ ᱪᱟᱞᱟᱣ ᱯᱟᱨᱚᱢᱮᱱ ᱫᱤᱱ ᱫᱚ ᱪᱮᱫ ᱞᱮᱠᱟ ᱪᱚ ᱴᱤ ᱴᱨᱟᱭᱤᱵᱥ ᱨᱮᱵᱚᱱ ᱛᱟᱦᱮᱸ ᱠᱟᱱᱟ, ᱚᱱᱟ ᱨᱮᱭᱟᱜ ᱥᱩᱵᱤᱫᱷᱟ ᱵᱚᱱ ᱦᱟᱛᱟᱣᱮᱫ ᱠᱟᱱ ᱛᱟᱦᱮᱱᱟ᱾ ᱟᱞᱮ ᱞᱮ ᱟᱥᱥᱟᱥ ᱞᱮ ᱮᱢᱚᱜ ᱠᱟᱱᱟ ᱡᱮ ᱫᱮᱞᱟ ᱥᱟᱱᱟᱢ ᱠᱚ ᱢᱤᱫ ᱠᱟᱛᱮ ᱟᱵᱚᱣᱟᱜ ᱚᱠᱟᱴᱟᱜ ᱴᱤ ᱴᱨᱟᱭᱤᱵᱥ ᱠᱷᱚᱱ, ᱚᱱᱟ ᱴᱤ ᱴᱨᱟᱭᱤᱵᱥ ᱠᱷᱚᱱ ᱵᱚᱱ ᱩᱰᱩᱠᱚᱜᱼᱟ ᱟᱨ ᱥᱟᱱᱛᱟᱞ ᱦᱤᱥᱟᱹᱵ ᱛᱮᱵᱚᱱ ᱛᱤᱸᱜᱩᱜ ᱢᱟ ᱵᱟᱲᱮ, ᱥᱟᱱᱛᱟᱞ ᱦᱤᱥᱟᱹᱵ ᱛᱮ ᱦᱚᱠ ᱟᱹᱭᱫᱟᱹᱨᱤ ᱵᱚᱱ ᱦᱟᱛᱟᱣ ᱢᱟ ᱵᱟᱲᱮ᱾ ᱟᱞᱚᱵᱚᱱ ᱱᱟᱨᱵᱷᱟᱥᱚᱜ ᱢᱟ ᱥᱮ ᱟᱞᱚᱵᱚᱱ ᱦᱩᱫᱤᱥ ᱢᱟ ᱡᱮ ᱟᱞᱮᱭᱟᱜ ᱚᱸᱰᱮ ᱠᱚᱴᱟ ᱡᱤᱱᱤᱥ ᱱᱚᱣᱟ ᱥᱟᱱᱛᱟᱞ ᱨᱮ ᱵᱟᱝ ᱛᱟᱦᱮᱱᱟ᱾ ᱱᱚᱣᱟ ᱵᱤᱥᱚᱭ ᱛᱮᱦᱚᱸ ᱟᱞᱮ ᱪᱤᱯ ᱢᱤᱱᱤᱥᱴᱟᱨ ᱟᱹᱰᱤ ᱥᱯᱚᱥᱴᱚ ᱞᱮ ᱢᱮᱱ ᱠᱟᱣᱫᱮᱭᱟ᱾ ᱟᱨ ᱱᱚᱣᱟ ᱨᱮᱭᱟᱜ ᱜᱟᱯᱟᱞᱢᱟᱨᱟᱣ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱥᱚᱵᱷᱟᱯᱚᱛᱤ ᱵᱤᱢᱚᱞ ᱠᱩᱢᱟᱨ ᱦᱮᱢᱵᱨᱚᱢ ᱥᱟᱨᱟᱜ ᱱᱮᱛᱨᱤᱛᱛᱚ ᱨᱮ ᱡᱟᱹᱨᱩᱲ ᱜᱮ ᱢᱤᱫᱴᱮᱱ ᱚᱞ ᱟᱥᱟᱢ ᱵᱮᱥ ᱨᱮ ᱱᱚᱣᱟ ᱴᱤ ᱴᱨᱟᱭᱤᱵᱥ ᱠᱷᱚᱱ ᱩᱰᱩᱠᱚᱜ ᱨᱮᱭᱟᱜ ᱵᱤᱥᱚᱭ ᱨᱮ ᱜᱟᱯᱟᱞᱢᱟᱨᱟᱣ ᱦᱩᱭᱩᱜᱼᱟ᱾ ᱟᱨ ᱱᱚᱣᱟ ᱵᱤᱥᱚᱭ ᱨᱮ ᱥᱟᱱᱟᱢ ᱥᱟᱱᱛᱟᱞ ᱥᱚᱢᱟᱡᱽ ᱨᱮᱱ ᱡᱚᱛᱚ ᱫᱚᱞ ᱥᱚᱝᱜᱚᱴᱷᱚᱱ ᱡᱮᱢᱚᱱ ᱚᱱᱟ ᱠᱚ ᱤᱱᱠᱞᱩᱰ ᱠᱚ ᱛᱟᱦᱮᱱ, ᱟᱨ ᱚᱱᱠᱟᱛᱮ ᱥᱟᱱᱟᱢ ᱠᱚ ᱢᱤᱫ ᱠᱟᱛᱮ ᱚᱱᱟ ᱠᱷᱚᱱ ᱡᱮ ᱩᱰᱩᱠᱚᱜ ᱥᱟᱱᱟᱭᱮᱫ ᱵᱚᱱ, ᱚᱱᱟ ᱠᱟᱛᱷᱟ ᱟᱵᱚ ᱢᱩᱠᱷᱭᱚᱢᱚᱱᱛᱨᱤ ᱵᱚᱱ ᱢᱮᱛᱟᱭᱟ, ᱟᱨ ᱡᱟᱹᱨᱩᱲ ᱜᱮ ᱚᱱᱟ ᱠᱷᱚᱱ ᱩᱰᱩᱠᱚᱜ ᱨᱮᱭᱟᱜ ᱵᱮᱵᱚᱥᱛᱷᱟᱭ ᱦᱟᱛᱟᱣᱟ ᱢᱮᱱ ᱠᱟᱛᱮ ᱟᱭ ᱟᱥᱥᱟᱥ ᱮ ᱮᱢ ᱠᱟᱱᱟ᱾ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱟᱞᱟᱣᱮᱱ ᱡᱟᱱᱩᱣᱟᱨᱤ ᱪᱟᱸᱫᱳ ᱨᱮᱱᱟᱜ 24 ᱛᱟᱹᱨᱤᱠᱷ ᱟᱥᱟᱢ ᱫᱤᱥᱚᱢ ᱨᱮ ᱥᱟᱱᱛᱟᱞ ᱠᱚᱣᱟᱜ ᱦᱚᱠ ᱟᱹᱭᱫᱟᱹᱨᱤ ᱞᱟᱹᱜᱤᱫ ᱛᱮ ᱚᱠᱟ ᱟᱱᱫᱳᱞᱚᱱ ᱮ ᱜᱷᱳᱥᱚᱱᱟ ᱞᱮᱫ, ᱚᱱᱟ ᱟᱱᱫᱳᱞᱚᱱ ᱨᱮᱱᱟᱜ ᱨᱤᱭᱮᱠᱥᱚᱱ ᱞᱮᱠᱟᱛᱮ ᱛᱮᱦᱮᱧ ᱠᱚᱠᱲᱟᱡᱷᱟᱲ ᱨᱮ ᱟᱥᱟᱢ ᱨᱮᱱ ᱢᱩᱠᱷᱭᱚᱢᱚᱱᱛᱨᱤ ᱟᱞᱮ ᱫᱮᱞᱟ ᱱᱮᱣᱛᱟ ᱟᱫ ᱞᱮᱭᱟ᱾ ᱟᱨ ᱫᱮᱞᱟ ᱱᱮᱣᱛᱟ ᱥᱮᱫ ᱛᱮ ᱟᱵᱚᱣᱟᱜ ᱱᱚᱜᱼᱚᱭ ᱫᱟᱹᱵᱤ ᱢᱤᱢᱤᱫ ᱠᱚ ᱛᱟᱦᱮᱸ ᱠᱟᱱ, ᱱᱚᱣᱟ ᱫᱟᱹᱵᱤ ᱠᱚ ᱪᱮᱛᱟᱱ ᱨᱮ ᱟᱹᱰᱤ ᱵᱤᱥᱮᱥ ᱵᱤᱥᱮᱥ ᱜᱟᱞᱢᱟᱨᱟᱣ ᱦᱩᱭᱱᱟ᱾ ᱟᱨ ᱚᱱᱟ ᱵᱤᱥᱮᱥ ᱜᱟᱞᱢᱟᱨᱟᱣ ᱥᱮᱫ ᱛᱮ ᱱᱤᱭᱟᱹ ᱜᱮ ᱵᱟᱰᱟᱭᱮᱱᱟ ᱡᱮ ᱟᱵᱚ ᱚᱠᱟ ᱠᱚ ᱪᱮᱛᱟᱱ ᱨᱮᱵᱚᱱ ᱨᱤᱭᱮᱠᱴ ᱞᱮᱫ, ᱚᱱᱟ ᱠᱚᱨᱮ ᱡᱚᱛᱷᱮᱥᱴᱚ ᱩᱱᱤ ᱜᱟᱢᱵᱷᱤᱨᱡᱚᱯᱩᱨᱱᱚ ᱩᱱᱤ ᱢᱮᱫ ᱮ ᱞᱟᱜᱟᱣ ᱠᱟᱣᱫᱟ᱾ ᱚᱱᱟ ᱥᱮᱫ ᱛᱮ ᱛᱮᱦᱮᱧ ᱵᱟᱰᱟᱭ ᱧᱟᱢ ᱮᱱᱟ ᱡᱮ ᱟᱥᱟᱢ ᱨᱮ ᱛᱤᱱᱟᱹᱜ ᱥᱟᱱᱛᱟᱞ ᱡᱟᱹᱛ ᱠᱚ ᱢᱮᱱᱟᱜ ᱠᱚᱣᱟ, ᱱᱩᱠᱩ ᱥᱟᱱᱛᱟᱞ ᱡᱟᱹᱛ ᱠᱚ ᱛᱮᱦᱮᱧ ᱟᱵᱚ ᱱᱚᱣᱟ ᱪᱟ ᱡᱚᱱᱚᱜᱳᱥᱴᱤ ᱚᱠᱟ ᱟᱵᱚ ᱥᱟᱨᱴᱤᱯᱷᱤᱠᱮᱴ ᱵᱚᱱ ᱧᱟᱢᱮᱫ ᱠᱟᱱ, ᱱᱚᱣᱟ ᱥᱟᱨᱴᱤᱯᱷᱤᱠᱮᱴ ᱵᱚᱫᱚᱞ ᱨᱮᱱᱟᱜ ᱥᱚᱢᱯᱩᱨᱱᱚ ᱩᱱᱤ ᱥᱚᱦᱚᱡᱳᱜᱤᱛᱟ ᱢᱮᱱᱟᱜ ᱛᱟᱭᱟ᱾ ᱢᱮᱱᱠᱷᱟᱱ ᱟᱵᱚ ᱥᱟᱱᱛᱟᱞ ᱛᱷᱚᱠ ᱨᱮᱱ ᱢᱤᱢᱤᱫ ᱦᱚᱲ ᱜᱮ ᱟᱨᱦᱚᱸ ᱠᱤᱥᱩᱢᱟᱱ ᱪᱟ ᱡᱚᱱᱚᱜᱳᱥᱴᱤ ᱛᱟᱹᱞᱤᱠᱟ ᱨᱮ ᱛᱟᱦᱮᱱ ᱥᱟᱱᱟᱭᱮᱫ ᱠᱚᱣᱟ ᱨᱮᱦᱚᱸ ᱠᱷᱟᱹᱛᱤᱨ ᱛᱮ ᱩᱱᱤ ᱚᱱᱟ ᱠᱷᱚᱱ ᱩᱰᱩᱠ ᱨᱮᱱᱟᱜ ᱛᱷᱚᱲᱟ ᱚᱥᱩᱵᱤᱫᱷᱟ ᱨᱮ ᱯᱟᱲᱟᱣ ᱟᱠᱟᱱᱟ᱾ ᱟᱨ ᱚᱱᱟ ᱠᱷᱟᱹᱛᱤᱨ ᱛᱮ ᱛᱮᱦᱮᱧ ᱱᱚᱣᱟ ᱨᱮ ᱵᱤᱥᱮᱥ ᱜᱟᱞᱢᱟᱨᱟᱣ ᱦᱩᱭ ᱠᱟᱛᱮ ᱚᱱᱟᱭ ᱞᱟᱹᱭᱮᱫ ᱵᱚᱱᱟ ᱡᱮ ᱟᱯᱮ ᱥᱟᱱᱛᱟᱞ ᱠᱚ ᱛᱟᱞᱟᱨᱮ ᱢᱤᱫᱴᱮᱡ ᱡᱩᱢᱤᱫ ᱨᱮᱱᱟᱜ ᱜᱟᱯᱟᱞᱢᱟᱨᱟᱣ ᱟᱹᱜᱩᱭ ᱯᱮ᱾ ᱟᱨ ᱱᱚᱜᱼᱚᱭ ᱡᱮ ᱥᱟᱱᱛᱟᱞ ᱡᱟᱹᱛ ᱦᱤᱥᱟᱹᱵ ᱛᱮ ᱟᱯᱮ ᱟᱭᱰᱮᱱᱴᱤᱴᱤ ᱯᱮ ᱠᱷᱚᱡᱚᱜ ᱠᱟᱱ ᱟᱨ ᱟᱥᱟᱢ ᱨᱮ ᱞᱳᱣᱟᱨ ᱯᱟᱨᱴ ᱟᱨ ᱟᱯᱟᱨ ᱯᱟᱨᱴ ᱨᱮ ᱛᱷᱚᱲᱟ ᱦᱚᱲ ᱠᱚ ᱦᱩᱫᱤᱥ ᱠᱚ ᱦᱟᱱᱛᱮ ᱱᱟᱛᱮ ᱠᱟᱱᱟ, ᱱᱚᱣᱟ ᱢᱤᱫᱴᱮᱡ ᱡᱩᱢᱤᱫ ᱨᱮ ᱟᱹᱜᱩᱭ ᱯᱮ᱾ ᱟᱨ ᱱᱚᱣᱟ ᱫᱷᱟᱨᱟ ᱨᱮᱯᱮ ᱟᱹᱜᱩ ᱞᱮᱠᱷᱟᱱ ᱱᱤᱥᱪᱚᱭ ᱢᱤᱫᱴᱮᱡ ᱟᱥ ᱛᱟᱦᱮᱱᱚᱜ ᱠᱟᱱᱟ ᱫᱟᱨᱟᱭ ᱫᱤᱱ ᱨᱮ ᱢᱩᱠᱷᱭᱚᱢᱚᱱᱛᱨᱤ ᱦᱚᱛᱮᱛᱮ ᱥᱮ ᱢᱩᱠᱷᱭᱚᱢᱚᱱᱛᱨᱤᱭᱟᱜ ᱱᱮᱛᱨᱤᱛᱛᱚ ᱛᱮ ᱟᱵᱚ ᱱᱚᱣᱟ ᱵᱤᱴᱤᱟᱨ ᱫᱚ ᱵᱟᱝ ᱥᱮ ᱱᱚᱣᱟ ᱜᱚᱴᱟ ᱟᱯᱟᱨ ᱫᱚ ᱵᱟᱝ, ᱟᱵᱚ ᱟᱥᱟᱢ ᱞᱮᱵᱮᱞ ᱨᱮ ᱢᱤᱫᱴᱮᱡ ᱥᱟᱱᱛᱟᱲ ᱞᱮᱠᱟᱛᱮ ᱟᱵᱚᱣᱟᱜ ᱢᱤᱫᱴᱮᱡ ᱠᱳᱴᱟ ᱥᱚᱦᱚ ᱟᱵᱚ ᱢᱤᱫᱴᱮᱡ ᱥᱟᱱᱛᱟᱲ ᱞᱮᱠᱟᱛᱮ ᱟᱭᱰᱮᱱᱴᱤᱴᱤ ᱵᱚᱱ ᱧᱟᱢ ᱢᱟ, ᱱᱚᱣᱟ ᱥᱚᱢᱯᱩᱨᱱᱚ ᱢᱤᱫᱴᱮᱡ ᱤᱛᱤᱵᱟᱪᱚᱠ ᱛᱮᱦᱮᱧ ᱜᱟᱯᱟᱞᱢᱟᱨᱟᱣ ᱦᱩᱭ ᱠᱟᱱᱟ᱾ ᱤᱱᱟᱹ ᱥᱟᱶ ᱥᱟᱶᱛᱮ ᱤᱧ ᱢᱤᱫᱴᱮᱡ ᱱᱮᱦᱚᱨ ᱵᱚᱱᱟ, ᱚᱠᱟᱴᱟᱜ ᱟᱵᱚ ᱱᱤᱭᱟᱹ 24 ᱛᱟᱹᱨᱤᱠᱷ ᱛᱟᱭᱚᱢ ᱠᱷᱚᱱ ᱚᱠᱟ ᱟᱱᱫᱳᱞᱚᱱ ᱜᱷᱳᱥᱚᱱᱟ ᱞᱮᱱ, ᱱᱚᱣᱟ ᱟᱱᱫᱳᱞᱚᱱ ᱨᱮ ᱛᱤᱱᱟᱹᱜ ᱵᱚᱱ ᱥᱚᱦᱚᱡᱳᱜᱤᱛᱟ ᱠᱮᱫ, ᱛᱮᱦᱮᱧ ᱰᱤᱵᱽᱨᱩᱜᱚᱲ ᱠᱷᱚᱱ ᱮᱦᱚᱵ ᱠᱟᱛᱮ ᱞᱳᱣᱟᱨ ᱞᱮᱵᱮᱞ ᱦᱟᱹᱵᱤᱡ ᱛᱤᱱᱟᱹᱜ ᱥᱟᱱᱛᱟᱞ, ᱟᱵᱚ ᱚᱞ ᱥᱟᱱᱛᱟᱞ ᱥᱴᱩᱰᱮᱱᱴ ᱤᱭᱩᱱᱤᱭᱚᱱ ᱠᱚᱲᱟ ᱠᱚ ᱜᱚᱲᱚ ᱜᱚᱯᱚᱲᱚᱭᱮᱱ, ᱡᱚᱛᱚ ᱠᱚᱲᱟ ᱠᱚᱜᱮ ᱛᱮᱦᱮᱧ ᱱᱚᱣᱟ ᱨᱮ ᱛᱮᱦᱮᱧ ᱯᱮ ᱥᱟᱠᱥᱮᱥ ᱠᱮᱫ ᱟᱨ ᱛᱮᱦᱮᱧ ᱢᱩᱠᱷᱭᱚᱢᱚᱱᱛᱨᱤ ᱥᱮ ᱟᱥᱟᱢ ᱥᱚᱨᱠᱟᱨ ᱟᱨ ᱵᱨᱤᱴᱤᱥ ᱥᱚᱨᱠᱟᱨᱟᱜ ᱛᱮᱦᱮᱧ ᱱᱚᱣᱟ ᱱᱚᱡᱚᱨ ᱯᱮ ᱟᱠᱚᱨᱥᱚᱱ ᱠᱮᱫ, ᱚᱱᱟ ᱠᱷᱟᱹᱛᱤᱨ ᱛᱮ ᱟᱯᱮᱭᱟᱜ ᱱᱚᱣᱟ ᱟᱱᱫᱳᱞᱚᱱ ᱨᱮᱱᱟᱜ ᱢᱚᱦᱚᱛᱛᱚ ᱛᱮᱦᱮᱧ ᱯᱮ ᱧᱟᱢ ᱠᱮᱫ ᱠᱷᱟᱹᱛᱤᱨ ᱛᱮ ᱛᱮᱦᱮᱧ ᱟᱯᱮ ᱥᱟᱱᱟᱢ ᱠᱚᱴᱷᱮᱱ ᱟᱹᱰᱤ ᱜᱩᱱᱢᱟᱱ ᱡᱚᱦᱟᱨ ᱟᱨ ᱥᱟᱨᱦᱟᱣ ᱛᱟᱦᱮᱱ ᱠᱟᱱᱟ᱾ ᱫᱟᱨᱟᱭ ᱠᱟᱱ ᱫᱤᱱ ᱨᱮ ᱟᱵᱚ ᱟᱨᱦᱚᱸ ᱡᱩᱫᱤ ᱥᱚᱨᱠᱟᱨ ᱱᱚᱣᱟ ᱨᱮ ᱤᱛᱤᱵᱟᱪᱚᱠ ᱥᱤᱫᱽᱫᱷᱟᱱᱛᱚ ᱵᱟᱭ ᱦᱟᱛᱟᱣᱟ, ᱟᱵᱚ ᱟᱨᱦᱚᱸ ᱥᱚᱨᱠᱟᱨᱟᱜ ᱫᱨᱤᱥᱴᱤ ᱟᱠᱚᱨᱥᱚᱱ ᱞᱟᱹᱜᱤᱫ ᱟᱨᱦᱚᱸ ᱢᱤᱫ ᱠᱟᱨᱡᱚᱥᱩᱪᱤ ᱵᱚᱱ ᱦᱟᱛᱟᱣᱟ ᱟᱨ ᱯᱚᱨᱚᱵᱚᱨᱛᱤ ᱥᱚᱢᱚᱭ ᱨᱮ ᱵᱤᱵᱮᱪᱚᱱᱟ ᱠᱟᱛᱮ ᱟᱵᱚ ᱠᱟᱹᱢᱤ ᱨᱮᱱᱟᱜ ᱢᱤᱫᱴᱮᱱ ᱫᱷᱟᱨᱟ ᱥᱤᱥᱴᱮᱢ ᱵᱚᱱ ᱦᱟᱛᱟᱣᱟ᱾ ᱡᱚᱦᱟᱨ᱾ ᱴᱷᱤᱠ᱾